ᱢᱤᱫᱴᱮᱡ ᱢᱮᱱᱟᱜᱼᱟ ᱡᱮ ᱵᱚᱲᱚ ᱡᱩᱫᱤ ᱦᱚᱛᱮ ᱪᱟᱣ, ᱪᱷᱳᱴᱚ ᱦᱚᱣ ᱛᱚᱵᱮ᱾ ᱟᱢ ᱡᱩᱫᱤ ᱞᱟᱹᱴᱩᱜ ᱥᱟᱱᱟᱭᱮᱫ ᱢᱮ ᱠᱷᱟᱱ, ᱛᱟᱦᱚᱞᱮ ᱠᱟᱹᱴᱤᱡᱚᱜ ᱢᱮ, ᱛᱚᱵᱮ ᱟᱹᱱᱤᱡ ᱟᱢ ᱫᱚ ᱞᱟᱹᱴᱩ ᱦᱚᱲᱮᱢ ᱦᱩᱭ ᱫᱟᱲᱮᱭᱟᱜᱼᱟ᱾ ᱟᱨᱦᱚᱸ ᱢᱮᱱᱟᱜᱼᱟ, ᱱᱤᱡᱮ ᱡᱟᱨᱮ ᱵᱚᱲᱚ ᱵᱚᱞᱮ ᱵᱚᱲᱚ ᱥᱮᱭ ᱱᱚᱭ, ᱞᱳᱠᱮ ᱡᱟᱨᱮ ᱵᱚᱲᱚ ᱵᱚᱞᱮ ᱵᱚᱲᱚ ᱥᱮᱭ ᱦᱚᱭ᱾ ᱟᱯᱱᱟᱨ ᱟᱯᱱᱟᱨ ᱛᱮ ᱡᱩᱫᱤ ᱟᱢ ᱞᱟᱹᱴᱩᱢ ᱞᱮᱠᱷᱟᱜᱼᱟ, ᱛᱤᱥ ᱦᱚᱸ ᱟᱢ ᱫᱚ ᱞᱟᱹᱴᱩ ᱵᱟᱢ ᱦᱩᱭ ᱫᱟᱲᱮᱭᱟᱜᱼᱟ, ᱡᱩᱫᱤ ᱦᱚᱲ ᱟᱢ ᱞᱟᱹᱴᱩ ᱵᱟᱠᱚ ᱞᱮᱠᱷᱟ ᱢᱮᱭᱟ᱾ ᱟᱫᱚ ᱵᱚᱭᱦᱟ ᱠᱚ, ᱟᱵᱚ ᱢᱟᱹᱥᱤ ᱨᱮ ᱢᱮᱱᱟᱜ ᱵᱚᱱᱟ᱾ ᱢᱟᱹᱥᱤᱭᱟᱜ ᱡᱤᱭᱚᱱ, ᱡᱤᱥᱩ ᱢᱟᱹᱥᱤᱭᱟᱜ ᱡᱤᱭᱚᱱ ᱪᱮᱫ ᱞᱮᱠᱟ ᱠᱟᱱᱟ, ᱴᱷᱤᱠ ᱚᱱᱠᱟ ᱞᱮᱠᱟ ᱜᱮ ᱟᱵᱚ ᱦᱚᱸ ᱟᱵᱚᱣᱟᱜ ᱡᱤᱭᱚᱱ ᱠᱷᱮᱢᱟᱣ ᱦᱩᱭᱩᱜ ᱛᱟᱵᱚᱱᱟ᱾ ᱛᱚᱵᱮ ᱟᱹᱱᱤᱡ ᱟᱵᱚ ᱥᱮᱨᱢᱟ ᱨᱟᱡᱽ ᱵᱚᱱ ᱧᱟᱢ ᱫᱟᱲᱮᱭᱟᱜᱼᱟ, ᱥᱮᱨᱢᱟ ᱨᱟᱡᱽ ᱨᱮᱵᱚᱱ ᱵᱚᱞᱚ ᱫᱟᱲᱮᱭᱟᱜᱼᱟ᱾ ᱮᱱᱛᱮᱫ ᱚᱠᱚᱭ ᱱᱤᱫᱷᱟᱹᱱᱟᱱ ᱢᱚᱱᱟᱱ ᱠᱟᱱ ᱠᱚ, ᱱᱤᱨᱚᱞᱟ ᱢᱚᱱᱟᱱ ᱠᱟᱱ ᱠᱚ, ᱥᱚᱱᱚᱛ ᱢᱚᱱᱟᱱ ᱠᱟᱱ ᱠᱚ, ᱩᱱᱠᱩ ᱜᱮ ᱥᱮᱨᱢᱟ ᱨᱟᱡᱽ ᱫᱚᱠᱚ ᱧᱟᱢ ᱫᱟᱲᱮᱭᱟᱜᱼᱟ᱾